ᱥᱩᱢᱤᱛᱟ ᱴᱩᱰᱩ ᱛᱟᱹᱠᱤᱱ ᱠᱤᱱ ᱵᱮᱱᱟᱣ ᱮᱱᱟ ᱯᱷᱟᱥᱴ ᱨᱟᱱᱟᱨ ᱟᱯ᱾ ᱰᱩᱢᱩᱨᱤᱭᱟᱹ ᱨᱮ ᱥᱚᱨᱦᱟᱭ ᱢᱟᱱᱟᱣ ᱠᱚ 12 ᱜᱚᱴᱟᱝ ᱜᱷᱟᱨᱚᱸᱡᱽ ᱨᱤᱱ ᱠᱚ ᱥᱚᱢᱟᱡᱽ ᱠᱷᱚᱱ ᱠᱚ ᱵᱟᱦᱨᱮ ᱠᱮᱫ ᱠᱚᱣᱟ᱾ ᱢᱚᱨᱦᱟᱢᱟᱨᱤ ᱢᱚᱭᱫᱟᱱ ᱨᱮ ᱥᱟᱨᱱᱟ ᱫᱷᱚᱨᱚᱢ ᱠᱳᱰ ᱞᱟᱹᱜᱤᱫ ᱠᱚ ᱥᱚᱵᱷᱟ ᱠᱮᱫᱼᱟ᱾ ᱡᱟᱣᱨᱟ ᱞᱮᱱᱟ ᱠᱚ ᱮᱴᱟᱜ ᱯᱚᱱᱚᱛ ᱠᱚᱨᱮᱱ ᱦᱚᱸ ᱦᱚᱲ᱾ भारत सरकार को सरना धर्म कोड देना होगा। देना होगा, देना होगा। द्रौपदी मुर्मू को सरना धर्म कोड देना होगा। देना होगा, देना होगा। जो सरना कोड देगा, आदिवासी उसको वोट देगा। आदिवासी उसको वोट देगा। वोट देगा। आदिवासी एकता जिंदाबाद। जिंदाबाद, जिंदाबाद। ᱥᱩᱢᱤᱛᱟ ᱴᱩᱰᱩ ᱛᱟᱹᱠᱤᱱ ᱫᱚᱠᱤᱱ ᱵᱮᱱᱟᱣ ᱮᱱᱟ first runner up. Shepherd English Medium School ᱡᱟᱫᱩᱜᱳᱲᱟ ᱫᱷᱚᱨᱚᱢᱰᱤ ᱨᱤᱱᱤᱡ ᱥᱚᱦᱟᱭᱚᱠ ᱥᱤᱪᱪᱷᱤᱠᱟ ᱥᱩᱢᱤᱛᱟ ᱴᱩᱰᱩ ᱫᱚ ᱨᱟᱸᱪᱤ ᱨᱮ ᱡᱷᱟᱨᱠᱷᱚᱸᱰ ᱨᱟᱭᱡᱤᱝ ᱴᱮᱞᱮᱱᱴ ᱟᱭᱠᱚᱱᱤᱠ ᱤᱵ ᱠᱚ ᱫᱟᱨᱟᱭ ᱛᱮ ᱦᱮᱯᱨᱟᱣ ᱨᱟᱡᱽ ᱥᱛᱚᱨᱤᱭᱚ ᱢᱚᱰᱮᱞᱤᱝ ᱯᱨᱚᱛᱤᱡᱳᱜᱤᱛᱟ ᱨᱮ ᱯᱷᱟᱥᱴ ᱨᱟᱱᱟᱨ ᱟᱯ ᱠᱷᱤᱛᱟᱵ ᱠᱤᱱ ᱧᱟᱢ ᱠᱮᱫᱼᱟ᱾ ᱱᱩᱠᱤᱱ ᱨᱤᱱ ᱰᱟᱭᱨᱮᱠᱴᱚᱨ ᱥᱩᱱᱩ ᱠᱩᱢᱟᱨ ᱟᱨ ᱯᱷᱟᱣᱩᱱᱰᱟᱨ ᱛᱚᱯᱚᱥ ᱥᱚᱭ ᱛᱤᱠᱤᱱ ᱠᱤᱱ ᱛᱟᱦᱮᱸᱜᱼᱟ᱾ ᱰᱩᱢᱩᱨᱤᱭᱟᱹ ᱯᱨᱚᱠᱷᱚᱸᱰ ᱨᱮ ᱥᱚᱦᱨᱟᱭ ᱢᱟᱱᱟᱣ ᱠᱚ 12 ᱜᱚᱴᱟᱝ ᱜᱷᱟᱨᱚᱸᱡᱽ ᱨᱤᱱ ᱠᱚ ᱥᱚᱢᱟᱡᱽ ᱠᱷᱚᱱ ᱠᱚ ᱵᱟᱦᱨᱮ ᱠᱮᱫ ᱠᱚᱣᱟ᱾ ᱥᱚᱦᱨᱟᱭ ᱯᱟᱨᱟᱵᱽ ᱢᱟᱱᱟᱣ ᱠᱚ ᱥᱟᱨᱱᱟ ᱫᱷᱚᱨᱚᱢ ᱨᱤᱱ 12 ᱜᱚᱴᱟᱝ ᱜᱷᱟᱨᱚᱸᱡᱽ ᱨᱤᱱ ᱠᱚ ᱟᱹᱛᱩ ᱦᱚᱲ ᱫᱚ ᱟᱹᱛᱩ ᱨᱮᱱᱟᱜ ᱥᱟᱢᱟᱡᱤᱠ ᱠᱟᱹᱢᱤ ᱟᱨ ᱵᱚᱸᱜᱟ ᱵᱩᱨᱩ ᱠᱚᱨᱮ ᱵᱟᱠᱚ ᱢᱮᱥᱟ ᱠᱚᱣᱟ᱾ ᱱᱚᱣᱟ ᱢᱟᱢᱞᱟ ᱫᱚ ᱡᱷᱟᱨᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱰᱩᱢᱩᱨᱤᱭᱟᱹ ᱯᱨᱚᱠᱷᱚᱸᱰ ᱨᱮᱭᱟᱜ ᱟᱥᱛᱟᱠᱣᱟᱞᱤ ᱯᱚᱧᱪᱟᱭᱮᱛ ᱨᱮ ᱢᱮᱱᱟᱜ ᱪᱷᱳᱴᱟ ᱟᱥᱛᱤ ᱟᱹᱛᱩ ᱨᱮᱱᱟᱜ ᱠᱟᱱᱟ᱾ ᱚᱱᱟ ᱟᱹᱛᱩ ᱨᱤᱱ 12 ᱜᱚᱴᱟᱝ ᱜᱷᱟᱨᱚᱸᱡᱽ ᱨᱤᱱ ᱦᱚᱲ ᱫᱚ 6 ᱱᱚᱵᱷᱮᱢᱵᱚᱨ 2023 ᱚᱛᱮ ᱢᱟᱦᱟ ᱦᱤᱞᱳᱜ ᱰᱩᱢᱩᱨᱤᱭᱟᱹ ᱨᱤᱱᱤᱡ ᱯᱨᱚᱵᱷᱟᱨᱤ ᱵᱤᱰᱤᱳ ᱛᱤᱠᱤᱱᱟᱜ ᱧᱩᱛᱩᱢ ᱨᱮ ᱜᱮᱭᱟᱯᱚᱱ ᱠᱚ ᱮᱢ ᱠᱮᱜᱼᱟ᱾ ᱵᱤᱰᱤᱳ ᱵᱟᱝ ᱛᱟᱦᱮᱸ ᱨᱮ ᱱᱟᱡᱤᱨ ᱠᱚ ᱮᱢᱟ ᱫᱮᱭᱟ᱾ ᱱᱩᱠᱩ ᱫᱚ ᱱᱤᱛᱚᱜ ᱵᱤᱰᱤᱳ ᱴᱷᱮᱱ ᱱᱮᱭᱟᱭ ᱠᱚ ᱠᱷᱚᱡᱚᱜ ᱠᱟᱱᱟ᱾ ᱱᱚᱣᱟ ᱠᱷᱚᱵᱚᱨ ᱫᱚ ᱪᱷᱟᱯᱟ ᱟᱠᱟᱱᱟ ᱯᱨᱚᱵᱷᱟᱛ ᱠᱷᱚᱵᱚᱨ 7 ᱱᱚᱵᱷᱮᱢᱵᱚᱨ 2023 ᱦᱤᱞᱳᱜᱟᱜ ᱯᱮᱯᱟᱨ ᱨᱮ᱾ फिलहाल तो अभी के सरकार को, क्योंकि उनके हिसाब से वो कह तो रही है कि वो हमारे लिए काम कर रही है, वो हमें बढ़ाना चाहती है, आगे बढ़ाना चाहती है, पर ऐसा कुछ दिख नहीं रहा है अब तक। अभी तक तो यही लग रहा है, क्योंकि जब से बोला जा रहा है, हमारे तरफ से पूरी कोशिश है कि हमें अपना एक कॉलम दिया जाए, अपना एक सारना कोड दिया जाए, ताकि हमारी एक पहचान हो। जो चारों कॉलम है, हिंदू, क्रिश्चियन, इस्लाम, ये सब का, उनमें से हमें किसी में भी ज़बरदस्ती ना ढकेला जाए, हमारा एक अपना कॉलम हो। लेकिन जो अभी हो रहा है, वो बस एक राजनीति चल रहा है। ममता बनर्जी जो बंगाल से सारी धर्म और सरना धर्म दोनों पास के लिए केंद्र भेज दिया, दोनों क्या हुआ? सरना धर्म तो एक ही हुआ, सरना नहीं तो सारी। लेकिन वो दो सबको खुश करके लिए वो सारी और सरना दोनों को भेज दिया केंद्र के। ये तो गलत है, वोट बैंक के लिए ये काज कर। हिताई समझती है, वोट बैंक समझती है, और आदिवासियों के विकास का जो मुद्दा होना चाहिए, जो विकास होना चाहिए उनके प्रति, उसके प्रति नहीं है। सिर्फ वोट बैंक के ही रह गई है पूरे भारत में आदिवासियों के लिए। आप लोगों के सामने सरना धर्म ᱥᱚᱛᱚᱨ समिति, ये खूंटी क्षेत्र के मुंडा भाई बहन लोग हैं, जोरदार ताली मार के इनका स्वागत किया जाए, क्योंकि हम लोगों के लिए बड़ा दुख होता है कि हजारों किलोमीटर दूर से संताल लोग आए हैं, लेकिन मुंडा उरांव लोग का पता ही नहीं है। और ऐसी स्थिति में जितने भी लोग पूरी जगह से आ सके हैं, इनके लिए हम अपनी तरफ से बहुत बहुत आभार और ᱟᱹᱫᱤᱵᱟᱹᱥᱤ ᱥᱮᱸᱜᱮᱞ ᱚᱵᱷᱤᱭᱟᱱ ᱠᱚᱣᱟᱜ ᱥᱟᱨᱱᱟ ᱫᱷᱚᱨᱚᱢ ᱠᱳᱰ ᱡᱚᱱᱥᱚᱵᱷᱟ ᱨᱮ ᱡᱷᱟᱲᱠᱷᱚᱸᱰ, ᱵᱤᱦᱟᱨ, ᱯᱚᱪᱷᱤᱢ ᱵᱟᱝᱜᱟᱞ, ᱳᱰᱤᱥᱟ, ᱟᱥᱟᱢ, ᱛᱨᱤᱯᱩᱨᱟ ᱟᱨ ᱚᱨᱩᱱᱟᱪᱚᱞ ᱯᱨᱚᱫᱮᱥ ᱠᱷᱚᱱ ᱜᱟᱫᱮᱞ ᱜᱟᱫᱮᱞ ᱟᱹᱫᱤᱵᱟᱹᱥᱤ ᱠᱚ ᱢᱮᱥᱟ ᱠᱚ ᱛᱟᱦᱮᱸᱜᱼᱟ᱾ ᱫᱤᱥᱚᱢ ᱨᱤᱱ 15 ᱠᱨᱳᱲ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱠᱳᱰ ᱨᱮᱱᱟᱜ ᱠᱚ ᱫᱟᱹᱵᱤ ᱠᱮᱫᱼᱟ᱾ ᱱᱚᱣᱟ ᱚᱠᱛᱚ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱚᱫᱷᱭᱚᱠᱥ ᱯᱩᱨᱵ ᱥᱟᱝᱥᱚᱫ ᱥᱟᱞᱠᱷᱟᱱ ᱢᱩᱨᱢᱩ ᱛᱤᱠᱤᱱ ᱠᱤᱱ ᱞᱟᱹᱭ ᱠᱮᱫᱼᱟ ᱡᱮ ᱥᱚᱝᱥᱚᱫ ᱨᱮᱱᱟᱜ ᱥᱤᱛᱠᱟᱞᱤᱱ ᱥᱚᱛᱨᱚ ᱨᱮ ᱵᱷᱟᱡᱽᱯᱟ ᱟᱨ ᱵᱟᱝᱠᱷᱟᱱ ᱠᱚᱝᱜᱨᱮᱥ ᱡᱟᱦᱟᱸᱭ ᱯᱟᱨᱴᱤ ᱜᱮ ᱥᱟᱨᱱᱟ ᱫᱷᱚᱨᱚᱢ ᱠᱳᱰ ᱨᱮᱱᱟᱜ ᱠᱤᱱ ᱠᱟᱛᱷᱟᱭᱟ, ᱮᱱᱠᱷᱟᱱ ᱫᱟᱨᱟᱭ ᱠᱟᱱ ᱞᱳᱠᱥᱚᱵᱷᱟ ᱪᱩᱱᱟᱣ ᱨᱮ ᱫᱤᱥᱚᱢ ᱨᱮᱱ ᱟᱹᱫᱤᱵᱟᱹᱥᱤ ᱫᱚ ᱩᱱᱤ ᱯᱟᱨᱴᱤ ᱠᱚ ᱵᱷᱳᱴ ᱠᱚ ᱮᱢᱟᱭᱟ᱾ ᱡᱩᱫᱤ ᱢᱟᱨᱟᱝ ᱢᱚᱱᱛᱨᱤ 15 ᱱᱚᱵᱷᱮᱢᱵᱚᱨ ᱦᱤᱞᱳᱜ ᱳᱞᱤ ᱦᱟᱹᱛᱩ ᱮ ᱦᱤᱡᱩᱜᱼᱟᱭ ᱟᱨ ᱱᱚᱣᱟ ᱮ ᱜᱷᱳᱥᱱᱟᱭᱟᱭ, ᱮᱱᱠᱷᱟᱱ ᱱᱚᱣᱟ ᱥᱚᱢᱚᱨᱛᱷᱚᱱ ᱫᱚ ᱵᱷᱟᱡᱽᱯᱟ ᱴᱷᱮᱱ ᱪᱟᱞᱟᱜᱼᱟ᱾ ᱩᱱᱠᱤᱱ ᱠᱤᱱ ᱞᱟᱹᱭ ᱠᱮᱫᱼᱟ ᱡᱮ ᱡᱩᱫᱤ ᱟᱹᱫᱤᱵᱟᱹᱥᱤ ᱠᱚ ᱟᱠᱚᱣᱟᱜ ᱫᱷᱟᱨᱢᱤᱠ ᱟᱡᱟᱫᱤ ᱵᱟᱠᱚ ᱧᱟᱢᱟ, ᱮᱱᱠᱷᱟᱱ 30 ᱰᱤᱥᱮᱢᱵᱚᱨ ᱦᱤᱞᱳᱜ ᱫᱚ ᱵᱷᱟᱨᱚᱛ ᱵᱚᱱᱫᱚᱭᱟᱞᱮ᱾ ᱱᱚᱣᱟ 50 ᱫᱤᱱ ᱵᱷᱤᱛᱤᱨ ᱛᱮ ᱡᱚᱛᱚ ᱟᱹᱛᱩ ᱟᱹᱛᱩ ᱫᱟᱬᱟ ᱠᱟᱛᱮ ᱱᱚᱣᱟ ᱫᱚ ᱪᱩᱱᱣᱟᱭ ᱢᱩᱫᱽᱫᱟ ᱞᱮ ᱵᱮᱱᱟᱣᱟ᱾ ᱟᱞᱮ ᱫᱚ ᱱᱚᱣᱟ ᱢᱩᱫᱽᱫᱟ ᱨᱮ ᱨᱟᱡᱽᱱᱤᱛᱤ ᱟᱨ ᱠᱩᱴᱱᱤᱛᱤ ᱦᱩᱭᱩᱜᱼᱟ᱾ ᱞᱟᱹᱭ ᱠᱮᱫᱼᱟ ᱠᱤᱱ ᱡᱮ ᱵᱷᱟᱨᱚᱛ ᱨᱮᱜᱮ ᱟᱹᱫᱤᱵᱟᱹᱥᱤ ᱨᱟᱥᱴᱨᱚ ᱨᱮᱱᱟᱜ ᱚᱵᱚᱫᱷᱟᱨᱚᱱᱟ ᱠᱚᱫᱚ ᱫᱷᱚᱨᱟᱛᱚᱞ ᱨᱮ ᱟᱬᱜᱚ ᱫᱚᱨᱠᱟᱨ᱾ ᱵᱷᱮᱜᱟᱨ᱾ ᱡᱟᱦᱟᱸ ᱞᱮᱠᱟ ᱵᱟᱝᱜᱟᱞᱤ ᱠᱚ ᱞᱟᱹᱜᱤᱫ ᱫᱚ ᱵᱟᱝᱜᱟᱞ, ᱯᱟᱧᱡᱟᱵᱤ ᱠᱚ ᱞᱟᱹᱜᱤᱫ ᱫᱚ ᱯᱟᱧᱡᱟᱵᱽ, ᱜᱩᱡᱽᱨᱟᱛᱤ ᱠᱚ ᱞᱟᱹᱜᱤᱫ ᱫᱚ ᱜᱩᱡᱽᱨᱟᱛ ᱵᱮᱱᱟᱣ ᱟᱠᱟᱱᱟ᱾ ᱛᱚᱵᱮᱭᱟᱱᱟ ᱵᱷᱟᱥᱟ, ᱫᱷᱚᱨᱚᱢ, ᱱᱚᱠᱨᱤ, ᱤᱡᱽᱡᱚᱛ, ᱡᱟᱢᱤᱱ ᱮᱢᱟᱱ ᱛᱮᱭᱟᱜ ᱵᱟᱧᱪᱟᱣ ᱫᱟᱲᱮᱭᱟᱜᱼᱟ᱾ ᱨᱟᱡᱽᱱᱤᱛᱤᱠ ᱯᱟᱨᱴᱤ ᱠᱚ ᱥᱮ ᱟᱹᱫᱤᱵᱟᱹᱥᱤ ᱥᱚᱝᱜᱚᱴᱷᱚᱱ ᱠᱚᱫᱚ ᱱᱩᱠᱩ ᱵᱟᱠᱚ ᱜᱚᱲᱚ ᱫᱟᱲᱮᱭᱟᱠᱚ ᱠᱟᱱᱟ, ᱪᱮᱫᱟᱜ ᱥᱮ ᱩᱱᱠᱩ ᱫᱚ ᱨᱟᱡᱽᱱᱤᱛᱤᱠ ᱵᱤᱪᱟᱨ ᱫᱷᱟᱨᱟ ᱠᱚ ᱛᱟᱞᱟ ᱨᱮᱠᱚ ᱦᱟᱹᱴᱤᱧ ᱟᱠᱟᱱᱟ᱾ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱠᱚᱦᱚᱸ ᱡᱚᱱᱛᱟᱱᱛᱨᱤᱠ ᱵᱮᱱᱟᱣ ᱫᱚᱨᱠᱟᱨᱚᱜ ᱠᱟᱱᱟ᱾ ᱛᱮᱦᱮᱧ ᱱᱚᱰᱮ ᱠᱷᱚᱱ ᱱᱚᱣᱟ ᱜᱷᱳᱥᱱᱟ ᱠᱮᱫᱼᱟ ᱡᱮ ᱵᱷᱟᱨᱚᱛ ᱥᱚᱨᱠᱟᱨ ᱥᱟᱨᱱᱟ ᱫᱷᱚᱨᱚᱢ ᱠᱳᱰ ᱢᱟᱱᱚᱛ ᱮ ᱮᱢ ᱢᱟ᱾ ᱟᱨ ᱵᱟᱝᱠᱷᱟᱱ 30 ᱰᱤᱥᱮᱢᱵᱚᱨ ᱵᱷᱟᱨᱚᱛ ᱵᱚᱱᱫᱚ ᱦᱩᱭᱩᱜᱼᱟ, ᱨᱮᱞ ᱨᱳᱰ ᱪᱟᱠᱟ ᱡᱟᱢ ᱦᱩᱭᱩᱜᱼᱟ᱾ ᱟᱨ ᱚᱱᱟ ᱢᱟᱲᱟᱝ ᱛᱮ 10 ᱰᱤᱥᱮᱢᱵᱚᱨ ᱢᱟᱨᱟᱝ ᱵᱩᱨᱩ ᱵᱟᱧᱪᱟᱣ ᱞᱟᱹᱜᱤᱫ ᱥᱮᱸᱜᱮᱞ ᱡᱟᱛᱨᱟ, ᱟᱨ 22 ᱰᱤᱥᱮᱢᱵᱚᱨ ᱫᱩᱢᱠᱟᱹ ᱨᱮ ᱦᱟᱥᱟ ᱵᱷᱟᱥᱟ ᱡᱤᱛᱠᱟᱹᱨ ᱢᱟᱦᱟ᱾ ᱵᱷᱟᱥᱟ ᱡᱤᱛᱠᱟᱹᱨ ᱢᱟ ᱦᱩᱭ ᱞᱮᱱᱟ 22 ᱰᱤᱥᱮᱢᱵᱚᱨ 2003 ᱥᱟᱞ ᱨᱮ᱾ ᱦᱟᱥᱟ ᱡᱤᱛᱠᱟᱹᱨ ᱢᱟᱱᱮ ᱥᱟᱱᱛᱟᱞ ᱯᱟᱨᱜᱟᱱᱟ ᱵᱮᱱᱟᱣ ᱞᱮᱱᱟ 22 ᱰᱤᱥᱮᱢᱵᱚᱨ 1855 ᱥᱟᱞ ᱨᱮ᱾ ᱛᱚ ᱱᱚᱣᱟ ᱯᱮᱭᱟ ᱠᱟᱨᱡᱚᱠᱨᱚᱢ ᱛᱮᱦᱮᱧ ᱱᱚᱰᱮ ᱜᱷᱳᱥᱤᱛ ᱮᱱᱟ᱾ 10 ᱰᱤᱥᱮᱢᱵᱚᱨ ᱢᱟᱨᱟᱝ ᱵᱩᱨᱩ ᱵᱟᱧᱪᱟᱣ, 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱫᱩᱢᱠᱟᱹ, ᱟᱨ 30 ᱰᱤᱥᱮᱢᱵᱚᱨ ᱵᱷᱟᱨᱚᱛ ᱵᱚᱱᱫᱚ, ᱨᱮᱞ ᱨᱳᱰ ᱪᱟᱠᱟ ᱡᱟᱢ᱾ ᱱᱚᱰᱮ ᱠᱷᱚᱡ ᱱᱚᱣᱟ ᱠᱟᱛᱷᱟ ᱦᱚᱸ ᱞᱟᱹᱭ ᱮᱱᱟ ᱡᱮ ᱯᱨᱚᱫᱷᱟᱱ ᱢᱚᱱᱛᱨᱤ ᱱᱟᱨᱮᱱᱫᱨᱚ ᱢᱳᱫᱤ ᱡᱟᱦᱟᱸᱭ ᱩᱞᱤᱦᱟᱹᱛᱩ ᱵᱤᱨᱥᱟ ᱢᱩᱱᱰᱟ ᱟᱹᱛᱩᱭ ᱦᱤᱡᱩᱜ ᱠᱟᱱᱟ 15 ᱱᱚᱵᱷᱮᱢᱵᱚᱨ, ᱩᱱᱤ ᱤᱧ 28 ᱚᱠᱴᱳᱵᱚᱨ 2023 ᱥᱟᱞ ᱨᱮ ᱪᱤᱴᱷᱤᱧ ᱚᱞ ᱟᱠᱟᱫ ᱛᱟᱭᱟ ᱡᱮᱢ ᱦᱤᱡᱩᱜ ᱠᱟᱱ ᱠᱷᱟᱱ ᱥᱟᱨᱱᱟ ᱫᱷᱚᱨᱚᱢ ᱠᱳᱰ ᱨᱮᱭᱟᱜ ᱜᱷᱳᱥᱱᱟᱭ ᱢᱮ, ᱟᱨ ᱵᱟᱝᱠᱷᱟᱱ ᱵᱷᱟᱨᱚᱛ ᱨᱮᱱ ᱟᱹᱫᱤᱵᱟᱹᱥᱤ ᱟᱞᱮ ᱱᱚᱣᱟ ᱞᱮ ᱵᱩᱡᱷᱟᱹᱣᱟ ᱡᱮ ᱫᱨᱚᱯᱚᱫᱤ ᱢᱩᱨᱢᱩᱢ ᱨᱟᱥᱴᱨᱚᱯᱚᱛᱤ ᱟᱠᱟᱫ ᱛᱮᱭᱟ, ᱵᱤᱨᱥᱟ ᱢᱩᱱᱰᱟ ᱡᱚᱱᱚᱢ ᱫᱤᱱ ᱡᱚᱱᱚᱡᱟᱛᱤᱭᱚ ᱜᱚᱨᱚᱵᱽ ᱫᱤᱵᱚᱥᱮᱢ ᱜᱷᱳᱥᱱᱟ ᱟᱠᱟᱫᱼᱟ, ᱟᱨ ᱩᱞᱤᱦᱟᱹᱛᱩᱢ ᱦᱤᱡᱩᱜ ᱠᱟᱱᱟ, ᱥᱟᱨᱱᱟ ᱫᱷᱚᱨᱚᱢ ᱠᱳᱰ ᱵᱟᱢ ᱜᱷᱳᱥᱱᱟᱭ ᱠᱷᱟᱱ ᱱᱚᱣᱟ ᱫᱚ ᱵᱷᱳᱴ ᱨᱮᱭᱟᱜ ᱫᱟᱬᱟᱱ, ᱵᱷᱳᱴ ᱞᱟᱹᱜᱤᱫ ᱱᱚᱣᱟ ᱠᱚᱢ ᱠᱟᱹᱢᱤ ᱠᱟᱱᱟ᱾ ᱛᱚ ᱟᱞᱮ ᱟᱹᱫᱤᱵᱟᱹᱥᱤ ᱠᱚ ᱫᱷᱟᱨᱢᱤᱠ ᱟᱡᱟᱫᱤ ᱮᱢᱟᱞᱮ ᱢᱮ, ᱜᱷᱳᱥᱱᱟᱭ ᱢᱮ᱾ ᱱᱚᱣᱟᱛᱮ ᱟᱢᱟᱜ ᱦᱚᱸ ᱯᱷᱟᱭᱫᱟ, ᱟᱞᱮᱭᱟᱜ ᱦᱚᱸ ᱯᱷᱟᱭᱫᱟ, ᱠᱟᱨᱚᱱ ᱟᱞᱮ ᱱᱟᱨᱟ ᱞᱮ ᱮᱢ ᱟᱠᱟᱫᱼᱟ, जो सरना कोड देगा, उसको आदिवासी वोट देगा। ᱟᱫᱚ ᱱᱚᱣᱟ ᱞᱟᱹᱜᱤᱫ ᱛᱮ ᱛᱮᱦᱮᱧ ᱨᱮᱭᱟᱜ ᱥᱚᱵᱷᱟ ᱟᱹᱰᱤ